ᱵᱚᱨᱫᱷᱚᱢᱟᱱ ᱨᱮᱭᱟᱜ ᱡᱟᱦᱟᱸ ᱱᱟᱱᱫᱩᱨ ᱨᱮᱭᱟᱜ ᱜᱷᱚᱴᱚᱱᱟ, ᱨᱮᱯ ᱠᱮᱥ, ᱩᱱ ᱫᱚ ᱚᱠᱟᱨᱮᱢ ᱛᱟᱦᱮᱸ ᱠᱟᱱᱟ? ᱵᱟᱸᱠᱩᱲᱟ ᱰᱤᱥᱴᱨᱤᱠᱴ ᱳᱸᱫᱟ ᱛᱷᱟᱱᱟ ᱨᱮᱭᱟᱜ ᱱᱟᱠᱟᱡᱩᱲᱤ ᱨᱮ ᱡᱟᱦᱟᱸ 13 ᱵᱚᱪᱷᱚᱨ ᱨᱮᱱ ᱟᱵᱚᱨᱮᱱ ᱥᱟᱱᱛᱟᱲ ᱛᱤᱨᱞᱟᱹ ᱠᱚ ᱨᱮᱯ ᱠᱮᱫᱮᱭᱟ, ᱩᱱ ᱡᱚᱦᱚᱜ ᱚᱠᱟᱨᱮᱢ ᱛᱟᱦᱮᱸ ᱠᱟᱱᱟ? ᱵᱤᱨᱵᱷᱩᱢ ᱰᱤᱥᱴᱨᱤᱠᱴ ᱨᱮᱭᱟᱜ ᱡᱟᱦᱟᱸ ᱰᱟᱹᱱ ᱧᱩᱛᱩᱢ ᱛᱮᱠᱚ ᱠᱩᱴᱟᱹᱢ ᱜᱚᱡ ᱠᱮᱫ ᱠᱤᱱᱟ ᱵᱟᱨᱭᱟ ᱛᱤᱨᱞᱟᱹ, ᱡᱚᱦᱟᱨ ᱜᱮ ᱥᱟᱱᱟᱢ ᱠᱚ᱾ ᱛᱮᱦᱮᱧ ᱱᱚᱣᱟ ᱤᱭᱩᱴᱩᱵᱽ ᱨᱮ ᱧᱮᱧᱮᱞᱤᱭᱟᱹ ᱥᱟᱱᱟᱢ ᱠᱚ ᱤᱧ ᱯᱟᱦᱴᱟ ᱠᱷᱚᱱ ᱡᱚᱦᱟᱨ ᱪᱟᱞ ᱠᱟᱛᱮ, ᱛᱮᱦᱮᱧᱟᱜ ᱱᱚᱣᱟ ᱜᱟᱞᱚᱪ ᱟᱠᱷᱲᱟ ᱨᱮ ᱢᱤᱫᱴᱟᱝ ᱴᱚᱯᱤᱠ ᱤᱫᱤ ᱠᱟᱛᱮ ᱵᱚᱱ ᱟᱞᱳᱪᱚᱱᱟᱭᱟ᱾ ᱱᱚᱣᱟ ᱴᱚᱯᱤᱠ ᱫᱚ ᱦᱩᱭᱩᱜ ᱠᱟᱱᱟ ᱡᱟᱦᱟᱸ ᱫᱚ ᱛᱮᱦᱮᱧ ᱥᱳᱥᱟᱞ ᱢᱤᱰᱤᱭᱟ ᱨᱮ ᱧᱮᱞᱚᱜ ᱠᱟᱱ ᱡᱟᱦᱟᱸ ᱥᱟᱶᱛᱟ ᱮᱵᱷᱮᱱ ᱴᱤᱵᱷᱤ ᱫᱤᱥᱚᱢ ᱥᱟᱶᱛᱮ ᱵᱚᱠᱟ ᱥᱟᱱᱛᱟᱲ ᱱᱤᱭᱩᱡᱽ, ᱡᱟᱦᱟᱸ ᱫᱚ ᱥᱟᱹᱨᱤ ᱥᱟᱱᱛᱟᱲ ᱱᱤᱭᱩᱡᱽ ᱛᱮ ᱩᱪᱷᱟᱹᱱᱚᱜ ᱠᱟᱱ᱾ ᱛᱚ ᱛᱮᱦᱮᱧ ᱱᱚᱣᱟ ᱠᱚᱱᱴᱨᱳᱵᱷᱟᱨᱥᱤ ᱨᱮ, ᱱᱩᱠᱩ ᱥᱟᱶᱛᱮ ᱱᱚᱣᱟ ᱠᱚᱱᱴᱨᱳᱵᱷᱟᱨᱥᱤ ᱨᱮ ᱯᱷᱟᱭᱴᱟᱨ ᱜᱨᱩᱯ ᱥᱟᱶᱛᱮ ᱢᱟᱪᱮᱫ ᱠᱚᱦᱚᱸ ᱠᱚ ᱡᱚᱲᱟᱣ ᱮᱱᱟ᱾ ᱢᱩᱞᱚᱛᱚ ᱛᱮᱦᱮᱧ ᱵᱚᱱ ᱧᱮᱞ ᱞᱮᱠᱷᱟᱱ ᱱᱚᱣᱟ ᱠᱚᱱᱴᱨᱳᱵᱷᱟᱨᱥᱤ ᱨᱮᱫᱚ ᱱᱩᱠᱩ ᱤᱭᱩᱴᱩᱵᱟᱨ ᱠᱚᱣᱟᱜ ᱜᱮ ᱛᱟᱦᱮᱸ ᱠᱟᱱᱟ᱾ ᱢᱮᱱᱠᱷᱟᱱ ᱱᱤᱛᱚᱜ ᱯᱷᱟᱭᱴᱟᱨ ᱜᱨᱩᱯ ᱥᱟᱶᱛᱮ ᱢᱟᱪᱮᱫ ᱠᱚᱦᱚᱸ ᱠᱚ ᱡᱚᱲᱟᱜ ᱠᱟᱱᱟ᱾ ᱛᱮᱦᱮᱧ ᱱᱩᱠᱩ ᱯᱷᱟᱭᱴᱟᱨ ᱜᱨᱩᱯ ᱥᱮ ᱢᱟᱪᱮᱫ ᱠᱚ ᱥᱟᱞᱟᱜ ᱠᱳᱱᱳ ᱤᱭᱩᱴᱩᱵᱟᱨᱟᱜ ᱠᱳᱱᱳ ᱫᱩᱥᱢᱚᱱ ᱵᱟᱹᱱᱩᱜᱼᱟ, ᱠᱳᱱᱳ ᱥᱚᱛᱨᱩᱛᱟ ᱵᱟᱹᱱᱩᱜᱼᱟ᱾ ᱢᱮᱱᱠᱷᱟᱱ ᱛᱚᱵᱩᱣ ᱱᱩᱠᱩ ᱱᱚᱣᱟ ᱠᱚᱱᱴᱨᱳᱵᱷᱟᱨᱥᱤ ᱨᱮᱠᱚ ᱡᱚᱲᱟᱣ ᱮᱱᱟ᱾ ᱢᱤᱫ ᱞᱮᱠᱟᱛᱮ ᱢᱮᱱ ᱜᱟᱱᱚᱜᱼᱟ, ᱛᱮᱦᱮᱧ ᱵᱚᱠᱟ ᱱᱤᱭᱩᱡᱽ ᱞᱮᱠᱟᱱ ᱡᱟᱦᱟᱸᱭ ᱱᱤᱭᱩᱡᱟᱨ ᱠᱟᱱᱟᱭ, ᱡᱟᱦᱟᱸᱭ ᱤᱭᱩᱴᱩᱵᱽ ᱪᱮᱱᱮᱞ ᱵᱟᱞᱟ ᱠᱟᱱᱟᱭ ᱡᱟᱦᱟᱸᱭ, ᱛᱮᱦᱮᱧ ᱫᱚ ᱢᱤᱫ ᱞᱮᱠᱟᱛᱮ ᱢᱮᱱ ᱜᱟᱱᱚᱜᱼᱟ, ᱱᱩᱜᱼᱩ ᱱᱩᱠᱩ ᱞᱮᱠᱟᱱ ᱦᱚᱲ ᱜᱮᱠᱚ ᱩᱱᱤ ᱫᱚᱠᱚ ᱩᱫᱽᱜᱟᱹᱣ ᱟᱠᱟᱫᱮᱭᱟ᱾ ᱫᱚᱥᱟᱨ ᱠᱟᱛᱷᱟ ᱫᱚ ᱦᱩᱭᱩᱜ ᱠᱟᱱᱟ, ᱛᱮᱦᱮᱧᱟᱜ ᱡᱟᱦᱟᱸ ᱠᱚᱱᱴᱨᱳᱵᱷᱟᱨᱥᱤ ᱡᱟᱦᱟᱸ ᱮᱦᱚᱵ ᱠᱟᱱᱟ ᱥᱳᱥᱟᱞ ᱢᱤᱰᱤᱭᱟ ᱛᱟᱞᱮ, ᱴᱤᱵᱷᱤ ᱫᱤᱥᱚᱢ, ᱥᱟᱶᱛᱟ ᱮᱵᱷᱮᱱ, ᱛᱮᱦᱮᱧ ᱥᱮᱸᱜᱮᱞ ᱚᱵᱷᱤᱡᱟᱱ ᱨᱮᱱ ᱡᱟᱦᱟᱸᱭ ᱥᱩᱯᱨᱤᱢᱳ ᱢᱟᱱᱚᱛᱟᱱ ᱥᱟᱞᱠᱷᱟᱱ ᱢᱩᱨᱢᱩ ᱨᱮᱱ ᱡᱟᱦᱟᱸ ᱚᱲᱟᱜ ᱜᱚᱢᱠᱮ ᱢᱟᱱᱚᱛᱤᱭᱟᱹ ᱥᱩᱢᱤᱛᱨᱟ ᱢᱮᱰᱟᱢ ᱡᱟᱦᱟᱸ ᱠᱟᱛᱷᱟᱭ ᱢᱮᱱ ᱞᱮᱫ ᱫᱚ ᱥᱳᱥᱟᱞ ᱢᱤᱰᱤᱭᱟ ᱛᱟᱞᱟᱛᱮ, ᱥᱮᱸᱜᱮᱞ ᱚᱵᱷᱤᱡᱟᱱ ᱨᱮᱱᱟᱜ ᱡᱟᱦᱟᱸ ᱡᱩᱢ ᱢᱤᱴᱤᱝ ᱨᱮ ᱟᱵᱚ ᱠᱟᱛᱷᱟ, ᱛᱚ ᱛᱮᱦᱮᱧ ᱱᱚᱣᱟ ᱟᱵᱚ ᱠᱟᱛᱷᱟ ᱤᱫᱤ ᱠᱟᱛᱮ ᱪᱚᱞᱚ ᱟᱨᱦᱚᱸ ᱢᱤᱫᱴᱟᱝ ᱵᱷᱤᱰᱤᱭᱳᱧ ᱩᱫᱩᱜ ᱟᱵᱚᱱ ᱠᱟᱱᱟ᱾ ᱛᱚ ᱵᱚᱱ ᱧᱮᱞ ᱢᱟ ᱟᱨ ᱟᱵᱚ ᱵᱚᱱ ᱵᱤᱪᱟᱹᱨ ᱢᱟ᱾ ᱱᱚᱜᱼᱚᱭ ᱮᱢ ᱞᱟᱹᱭ ᱠᱮᱫ ᱠᱚᱣᱟ ᱯᱮᱭᱟ ᱪᱮᱱᱮᱞ, ᱯᱷᱮᱨᱮᱞ ᱦᱮᱢᱵᱨᱚᱢ, ᱥᱟᱶᱛᱟ ᱮᱵᱷᱮᱱ, ᱨᱟᱢᱞᱟᱞ ᱢᱟᱱᱰᱤ, ᱱᱚᱛᱮ ᱟᱵᱚᱨᱮᱱ ᱵᱚᱠᱟ᱾ ᱛᱚ ᱪᱚᱞᱚ ᱵᱚᱱ ᱧᱮᱞ ᱠᱮᱫᱟ ᱚᱱᱟ ᱵᱷᱤᱰᱤᱭᱳ ᱠᱞᱤᱯ᱾ ᱛᱚ ᱵᱷᱤᱰᱤᱭᱳ ᱠᱞᱤᱯ ᱛᱟᱞᱟᱛᱮ ᱟᱵᱚ ᱛᱮᱦᱮᱧ ᱟᱵᱚ ᱵᱚᱱ ᱵᱤᱪᱟᱹᱨ ᱢᱟ, ᱛᱮᱦᱮᱧ ᱟᱵᱚ ᱠᱟᱛᱷᱟ ᱡᱟᱦᱟᱸ ᱠᱟᱛᱷᱟᱭ ᱨᱚᱲ ᱠᱟᱫᱟ, ᱛᱟᱦᱞᱮ ᱛᱮᱦᱮᱧ ᱟᱵᱚᱨᱮᱱ ᱵᱚᱠᱟ, ᱛᱚ ᱱᱩᱭ ᱵᱚᱠᱟ ᱤᱫᱤ ᱠᱟᱛᱮᱫ ᱜᱮ ᱛᱮᱦᱮᱧᱟᱜ ᱵᱤᱥᱮᱥ ᱴᱚᱯᱤᱠ ᱫᱚ᱾ ᱛᱮᱦᱮᱧ ᱥᱮᱸᱜᱮᱞ ᱚᱵᱷᱤᱡᱟᱱ ᱠᱟᱛᱷᱟ, ᱱᱚᱣᱟ ᱠᱟᱛᱷᱟᱭ ᱢᱮᱱ ᱞᱮᱫ ᱛᱮ, ᱮᱭ ᱟᱵᱚ ᱠᱟᱛᱷᱟᱭ ᱢᱮᱱ ᱞᱮᱫ ᱛᱮ, ᱛᱮᱦᱮᱧ ᱵᱚᱠᱟ ᱥᱟᱱᱛᱟᱲ ᱱᱤᱭᱩᱡᱽ ᱢᱮᱱ ᱟᱭᱟᱜ ᱥᱳᱥᱟᱞ ᱢᱤᱰᱤᱭᱟ ᱛᱟᱞᱟᱛᱮ ᱟᱲᱟᱜ ᱠᱮᱫᱟ, ᱵᱟᱝᱢᱟ ᱥᱟᱶᱛᱟ ᱮᱵᱷᱮᱱ ᱟᱨ ᱴᱤᱵᱷᱤ ᱫᱤᱥᱚᱢ ᱫᱚ ᱥᱮᱸᱜᱮᱞ ᱚᱵᱷᱤᱡᱟᱱ ᱨᱮᱱ ᱫᱟᱞᱟᱞ ᱠᱟᱱᱟ ᱠᱤᱱ᱾ ᱢᱮᱱᱠᱷᱟᱱ ᱛᱮᱦᱮᱧ ᱱᱚᱜᱼᱚ ᱱᱚᱣᱟ ᱠᱟᱛᱷᱟ ᱛᱮᱜᱮ ᱯᱨᱚᱢᱟᱱᱚᱜ ᱠᱟᱱᱟ, ᱯᱨᱩᱯᱷᱚᱜ ᱠᱟᱱᱟ ᱡᱮ ᱚᱠᱚᱭ ᱚᱠᱚᱭ ᱨᱮᱱ ᱫᱟᱞᱟᱞ ᱠᱟᱱᱟ ᱠᱚ ᱢᱮᱱᱛᱮ᱾ ᱛᱟᱦᱚᱞᱮ ᱫᱤᱥᱚᱢ ᱨᱮᱱ ᱦᱚᱸ ᱟᱵᱚ ᱵᱤᱪᱟᱹᱨ ᱫᱚᱨᱠᱟᱨ ᱠᱟᱱᱟ᱾ ᱤᱱᱟᱹ ᱛᱟᱭᱚᱢ ᱠᱟᱛᱷᱟ ᱫᱚ ᱦᱩᱭᱩᱜ ᱠᱟᱱᱟ, ᱱᱚᱣᱟ ᱠᱚᱱᱴᱨᱳᱵᱷᱟᱨᱥᱤ ᱨᱮ ᱡᱚᱲᱟᱣ ᱟᱠᱟᱱ ᱢᱤᱫ ᱢᱟᱪᱮᱫ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱦᱚᱨᱤᱯᱚᱫᱚ ᱴᱩᱰᱩ᱾ ᱱᱩᱭ ᱫᱚ ᱢᱤᱫ ᱢᱟᱪᱮᱫ ᱦᱚᱸ ᱠᱟᱱᱟᱭ᱾ ᱛᱟᱦᱚᱞᱮ ᱢᱟᱪᱮᱫ ᱜᱚᱢᱠᱮ, ᱟᱢᱤᱧ ᱢᱮᱛᱟᱢ ᱠᱟᱱᱟ, ᱛᱤᱦᱤᱧ ᱥᱟᱶᱛᱟ ᱮᱵᱷᱮᱱ ᱟᱨ ᱴᱤᱵᱷᱤ ᱫᱤᱥᱚᱢ ᱡᱟᱦᱟᱸ ᱠᱟᱛᱷᱟ, ᱡᱟᱦᱟᱸ ᱥᱳᱥᱟᱞ ᱢᱤᱰᱤᱭᱟ ᱛᱟᱞᱟ ᱛᱮᱜᱮᱧ ᱢᱚᱱᱳᱡᱽ, ᱵᱚᱠᱟ ᱢᱚᱱᱳᱡᱟᱜ ᱡᱟᱦᱟᱸ ᱵᱮᱠᱜᱨᱟᱣᱩᱱᱰ ᱠᱤᱱ ᱥᱟᱵ ᱨᱟᱠᱟᱵ ᱠᱟᱫᱟ, ᱚᱱᱟ ᱫᱚ ᱥᱟᱹᱨᱤ ᱜᱮᱭᱟ, ᱴᱨᱩᱛᱷ ᱡᱤᱱᱤᱥ ᱠᱟᱱᱟ᱾ ᱢᱮᱱᱠᱷᱟᱱ ᱟᱢ ᱱᱚᱰᱮ ᱡᱟᱦᱟᱸ ᱠᱟᱛᱷᱟᱢ ᱨᱚᱲ ᱠᱟᱱᱟ, ᱢᱮᱱᱠᱷᱟᱱ ᱢᱤᱫᱴᱮᱱ ᱛᱤᱨᱞᱟᱹ ᱪᱮᱛᱟᱱ ᱨᱮ ᱪᱮᱫᱟᱜ ᱪᱟᱞᱟᱣ ᱮᱱᱟ? ᱟᱡ ᱵᱟᱵᱟ ᱪᱮᱛᱟᱱ ᱨᱮ ᱪᱮᱫᱟᱜ ᱪᱟᱞᱟᱣ ᱮᱱᱟ? ᱱᱚᱣᱟ ᱨᱟᱭᱤᱴ ᱫᱚ ᱚᱠᱚᱭ ᱮᱢᱟᱫ ᱢᱮ ᱛᱟᱦᱮᱱᱟ? ᱡᱮ ᱢᱤᱫᱴᱟᱝ ᱢᱚᱦᱤᱞᱟ ᱤᱫᱤ ᱠᱟᱛᱮ ᱨᱚᱨᱚᱲ ᱨᱮᱭᱟᱜ ᱨᱟᱭᱤᱴᱥ ᱫᱚ ᱚᱠᱚᱭ ᱮᱢ ᱟᱠᱟᱫ ᱵᱮᱱᱟ? ᱛᱚ ᱟᱢᱤᱧ ᱠᱩᱞᱤᱭᱮᱫ ᱢᱮᱭᱟ, ᱟᱢ ᱛᱮᱦᱮᱧ ᱡᱩᱫᱤ ᱚᱱᱠᱟᱱᱟᱜ ᱜᱮ ᱥᱳᱥᱟᱞᱤᱥᱴ ᱠᱟᱱᱟᱢ, ᱛᱟᱦᱚᱞᱮ ᱛᱮᱦᱮᱧ ᱯᱩᱨᱵᱚ ᱵᱚᱨᱫᱷᱚᱢᱟᱱ ᱡᱮᱞᱟ ᱨᱮ ᱡᱟᱦᱟᱸ ᱱᱟᱱᱫᱩᱨ ᱜᱷᱚᱴᱚᱱᱟ, ᱡᱮ ᱨᱮᱯ ᱠᱟᱛᱮᱫ ᱢᱟᱨᱰᱟᱨ, ᱩᱱ ᱡᱚᱦᱚᱜ ᱫᱚ ᱚᱠᱟᱨᱮᱢ ᱛᱟᱦᱮᱸ ᱠᱟᱱᱟ? ᱱᱩᱭ ᱛᱚ ᱟᱵᱚᱨᱮᱱ ᱛᱤᱨᱞᱟᱹ ᱠᱟᱱ ᱜᱮᱭᱟᱭ᱾ ᱵᱟᱸᱠᱩᱲᱟ ᱰᱤᱥᱴᱨᱤᱠᱴ ᱨᱮ ᱚᱱᱫᱟ ᱛᱷᱟᱱᱟ ᱨᱮᱭᱟᱜ ᱡᱟᱦᱟᱸ ᱱᱟᱠᱟᱡᱩᱲ ᱨᱮ ᱡᱟᱦᱟᱸ 13 ᱵᱚᱪᱷᱚᱨ ᱨᱮᱱ ᱜᱤᱫᱽᱨᱟᱹ ᱠᱚ ᱨᱮᱯ ᱠᱮᱫᱮᱭᱟ, ᱩᱱ ᱡᱚᱠᱷᱟᱡ ᱫᱚ ᱟᱢ ᱫᱚ ᱚᱠᱟᱨᱮᱢ ᱛᱟᱦᱮᱸ ᱠᱟᱱᱟ? ᱱᱩᱭ ᱛᱚ ᱟᱵᱚᱨᱮᱱ ᱛᱤᱨᱞᱟᱹ ᱠᱟᱱ ᱜᱮᱭᱟᱭ᱾ ᱛᱮᱦᱮᱧ ᱵᱤᱨᱵᱷᱩᱢ ᱰᱤᱥᱴᱨᱤᱠᱴ ᱨᱮᱭᱟᱜ ᱡᱟᱦᱟᱸ ᱰᱟᱹᱱ ᱧᱩᱛᱩᱢ ᱛᱮᱠᱚ ᱵᱟᱨᱭᱟ ᱛᱤᱨᱞᱟᱹ ᱠᱚ ᱫᱟᱞ ᱜᱚᱡ ᱠᱮᱫ ᱠᱤᱱᱟ, ᱱᱩᱠᱤᱱ ᱦᱚᱸ ᱛᱚ ᱟᱵᱚᱨᱮᱱ ᱛᱤᱨᱞᱟᱹ ᱠᱟᱱ ᱜᱮᱭᱟ ᱠᱤᱱ᱾ ᱟᱨ ᱯᱩᱨᱩᱞᱤᱭᱟᱹ ᱡᱮᱞᱟ ᱡᱟᱦᱟᱸ ᱨᱚᱜᱷᱩᱱᱟᱛᱷᱯᱩᱨ ᱛᱷᱟᱱᱟ ᱚᱱᱛᱚᱨᱜᱚᱛᱚ ᱡᱟᱦᱟᱸ ᱰᱟᱹᱱ ᱧᱩᱛᱩᱢ ᱛᱮ ᱢᱤᱫᱴᱟᱝ ᱵᱩᱲᱦᱤ ᱠᱚ ᱫᱟᱞ ᱛᱚᱞ ᱠᱮᱫᱮᱭᱟ, ᱩᱱ ᱡᱚᱦᱚᱜ ᱫᱚ ᱚᱠᱟᱨᱮᱢ ᱛᱟᱦᱮᱸ ᱠᱟᱱᱟ? ᱛᱟᱦᱞᱮ ᱛᱮᱦᱮᱧ ᱩᱱ ᱡᱚᱦᱚᱜ ᱫᱚ ᱟᱢᱟᱜ ᱢᱮᱫ ᱵᱟᱝ ᱵᱩᱥᱟᱹᱲ ᱞᱮᱱ ᱛᱟᱢᱟ? ᱥᱮ ᱞᱩᱛᱩᱨ ᱫᱚ ᱠᱟᱞᱟ ᱜᱮ ᱛᱟᱦᱮᱸ ᱠᱟᱱ ᱛᱟᱢᱟ? ᱛᱮᱦᱮᱧ ᱥᱟᱶᱛᱟ ᱮᱵᱷᱮᱱ ᱟᱨ ᱴᱤᱵᱷᱤ ᱫᱤᱥᱚᱢ ᱱᱚᱝᱠᱟᱱ ᱠᱟᱛᱷᱟ ᱠᱤᱱ ᱨᱚᱲ ᱠᱮᱫ ᱠᱷᱟᱱ ᱫᱚ ᱛᱮᱦᱮᱧ ᱫᱚᱢ ᱢᱮᱛᱟ ᱠᱤᱱ ᱠᱟᱱᱟ ᱡᱮ ᱱᱩᱠᱤᱱ ᱚᱠᱚᱭ ᱨᱟᱭᱤᱴᱥ ᱮᱢ ᱠᱟᱜ ᱠᱤᱱᱟ? ᱩᱱ ᱡᱚᱠᱷᱚᱡ ᱫᱚ ᱟᱢ ᱥᱳᱥᱟᱞ ᱢᱤᱰᱤᱭᱟ ᱨᱮᱢ ᱦᱮᱡ ᱞᱮᱱᱟ ᱪᱮᱫᱟᱜ? ᱵᱟᱢ ᱦᱮᱡ ᱞᱮᱱᱟ ᱪᱮᱫᱟᱜ? ᱟᱢ ᱠᱤ ᱩᱱ ᱥᱚᱢᱚᱭ ᱥᱳᱥᱟᱞ ᱢᱤᱰᱤᱭᱟ ᱵᱟᱝ ᱛᱟᱦᱮᱸ ᱠᱟᱱᱟ? ᱛᱮᱦᱮᱧ ᱚᱱᱠᱟ ᱞᱮᱠᱟᱱᱟᱜ ᱥᱳᱥᱟᱞᱤᱥᱴ ᱟᱢ ᱡᱩᱫᱤᱢ ᱢᱚᱱᱮᱜ ᱠᱟᱱ ᱠᱷᱟᱡ ᱫᱚ, ᱛᱮᱦᱮᱧ ᱱᱚᱝᱠᱟᱱᱟᱜ ᱥᱳᱥᱟᱞ ᱠᱟᱹᱢᱤ ᱨᱮ ᱚᱠᱚᱨ ᱱᱚᱣᱟ ᱟᱵᱚ ᱥᱟᱱᱛᱟᱲ ᱥᱚᱢᱟᱡᱽ ᱨᱮ ᱱᱚᱝᱠᱟᱱᱟᱜ ᱜᱷᱚᱴᱚᱱᱟ ᱜᱷᱚᱴᱟᱣ ᱮᱱᱟ, ᱛᱮᱦᱮᱧ ᱱᱚᱝᱠᱟᱱᱟᱜ ᱜᱷᱚᱴᱚᱱᱟ ᱤᱫᱤ ᱠᱟᱛᱮ ᱟᱢ ᱢᱤᱫ ᱵᱟᱨ ᱠᱟᱛᱷᱟ ᱦᱚᱸ ᱵᱟᱢ ᱨᱚᱲ ᱞᱮᱫᱟ ᱪᱮᱫᱟᱜ? ᱛᱮᱦᱮᱧ ᱞᱚᱲᱟᱭ ᱟᱱᱫᱳᱞᱚᱱ ᱪᱮᱫᱟᱜ ᱵᱟᱢ ᱯᱷᱮᱰ ᱞᱮᱱᱟ? ᱛᱟᱦᱞᱮ ᱛᱮᱦᱮᱧ ᱱᱚᱣᱟ ᱨᱮᱜᱮ ᱯᱨᱚᱢᱟᱱᱚᱜ ᱠᱟᱱᱟ, ᱵᱚᱠᱟ ᱢᱚᱱᱳᱡᱽ ᱫᱚ ᱢᱤᱫᱴᱟᱝ ᱟᱯᱮᱭᱟᱜ ᱥᱚᱝᱜᱚᱴᱷᱚᱱ, ᱟᱯᱮ ᱞᱮᱠᱟᱱ ᱥᱚᱝᱜᱚᱴᱷᱚᱱ ᱨᱮᱱ ᱦᱚᱲ ᱠᱟᱱᱟᱭ ᱟᱨ ᱟᱯᱮ ᱞᱮᱠᱟᱱ ᱥᱚᱝᱜᱚᱴᱷᱚᱱ ᱨᱮᱱ ᱢᱤᱫᱴᱟᱝ ᱫᱟᱞᱟᱞ ᱠᱟᱱᱟᱭ ᱢᱮᱱᱛᱮ᱾ ᱠᱟᱨᱚᱱ ᱟᱯᱮ ᱜᱮᱯᱮ ᱩᱫᱽᱜᱟᱹᱣ ᱠᱟᱫᱮᱭᱟ᱾ ᱛᱮᱦᱮᱧ ᱟᱢ ᱡᱩᱫᱤ ᱱᱤᱨᱚᱯᱮᱠᱠᱷᱚᱛᱟ ᱦᱤᱥᱟᱹᱵ ᱛᱮ ᱡᱩᱫᱤ ᱱᱚᱣᱟ ᱵᱤᱪᱟᱹᱨᱮᱢ ᱟᱹᱜᱩ ᱠᱮᱭᱟ, ᱛᱟᱦᱞᱮ ᱛᱮᱦᱮᱧ ᱱᱚᱝᱠᱟᱱᱟᱜ ᱟᱵᱚᱣᱟᱜ ᱥᱚᱢᱟᱡᱽ ᱨᱮ ᱱᱚᱝᱠᱟᱱᱟᱜ ᱜᱷᱚᱴᱚᱱᱟ ᱜᱷᱚᱴᱟᱣ ᱛᱟᱵ ᱮᱱ ᱨᱮᱦᱚᱸ ᱟᱢᱟᱜ ᱚᱱᱠᱟᱱᱟᱜ ᱪᱮᱫ ᱜᱮ ᱵᱟᱝ ᱧᱮᱞ ᱧᱟᱢ ᱟᱠᱟᱱ ᱛᱟᱢᱟ᱾ ᱪᱮᱫ ᱱᱤᱨᱚᱯᱮᱠᱠᱷᱚᱛᱟᱢ ᱞᱟᱹᱭᱚᱜ ᱠᱟᱱᱟ? ᱛᱮᱦᱮᱧ ᱟᱢᱮᱢ ᱢᱮᱢᱮᱱ ᱠᱟᱱᱟ ᱡᱮ ᱵᱚᱠᱟ ᱢᱚᱱᱳᱡᱽ ᱫᱚ ᱠᱟᱹᱴᱤᱡ ᱜᱮᱭᱟ᱾ ᱦᱮᱸ, ᱠᱟᱹᱴᱤᱡ ᱜᱮᱭᱟ, ᱢᱮᱱᱠᱷᱟᱱ ᱛᱮᱦᱮᱧ ᱟᱢ ᱚᱱᱠᱟ ᱞᱮᱠᱟᱱᱟᱜ ᱥᱟᱡᱮᱥᱚᱱ ᱵᱟᱢ ᱮᱢ ᱠᱟᱣᱫᱮᱭᱟ ᱪᱮᱫᱟᱜ ᱢᱤᱫᱴᱟᱝ ᱢᱟᱪᱮᱫ ᱦᱚᱭᱮ ᱡᱮ ᱵᱟᱝᱟ ᱢᱚᱱᱳᱡᱽ ᱵᱟᱹᱵᱩ, ᱱᱚᱝᱠᱟᱱᱟᱜ ᱵᱷᱤᱰᱤᱭᱳ ᱫᱚ ᱥᱳᱥᱟᱞ ᱢᱤᱰᱤᱭᱟ ᱛᱟᱞᱟᱨᱮ ᱟᱞᱚᱢ ᱟᱲᱟᱜᱟ, ᱱᱩᱠᱩ ᱫᱚᱠᱚ ᱞᱟᱹᱴᱩ ᱜᱮᱭᱟ᱾ ᱦᱚᱴ ᱠᱚᱨᱮ ᱢᱤᱫ ᱠᱟᱛᱷᱟ ᱟᱸᱡᱚᱢ ᱠᱟᱛᱮ ᱜᱮ ᱛᱮᱦᱮᱧ ᱢᱮᱱᱫᱟ ᱱᱩᱠᱤᱱ ᱫᱚ ᱫᱟᱞᱟᱞ ᱠᱟᱱᱟ ᱠᱤᱱ᱾ ᱵᱟᱦ ᱨᱮ ᱢᱟᱥᱴᱟᱨ, ᱵᱟᱦ! ᱚᱠᱟ ᱞᱮᱠᱟᱱ ᱵᱤᱪᱟᱹᱨ ᱛᱟᱢ? ᱱᱤᱨᱚᱯᱮᱠᱠᱷᱚᱛᱟ ᱡᱩᱫᱤᱢ ᱵᱤᱪᱟᱹᱨ ᱠᱷᱟᱡ ᱫᱚ ᱡᱚᱛᱚ ᱦᱚᱲᱟᱜ ᱱᱤᱭᱮ ᱟᱢ ᱱᱚᱝᱠᱟᱱ ᱠᱟᱛᱷᱟ ᱛᱩᱞᱟᱹ ᱡᱚᱠᱷᱟ ᱫᱚᱨᱠᱟᱨ ᱠᱟᱱ ᱛᱟᱢᱟ᱾ ᱟᱫᱟᱨᱣᱟᱭᱤᱡ ᱟᱢ ᱫᱚ ᱚᱠᱚᱭ ᱦᱚᱸ ᱨᱟᱭᱤᱴ ᱵᱟᱭ ᱮᱢ ᱠᱟᱜ ᱢᱮᱭᱟ ᱡᱮ ᱢᱤᱫᱴᱟᱝ ᱦᱚᱲ ᱜᱮᱢ ᱱᱤᱥᱲᱟᱹᱣᱮᱭᱟ ᱢᱮᱱᱛᱮ᱾ ᱟᱢ ᱱᱚᱣᱟ ᱡᱮ ᱫᱟᱞᱟᱞ ᱢᱮᱱ ᱨᱮᱭᱟᱜ ᱥᱚᱛᱛᱚᱛᱚᱢ ᱮᱵᱷᱤᱰᱮᱱᱥ ᱮᱢ ᱫᱟᱲᱮᱭᱟᱜᱼᱟ? ᱟᱨ ᱛᱮᱦᱮᱧ ᱟᱢᱟᱜ ᱠᱟᱛᱷᱟ ᱛᱮᱜᱮ ᱛᱮᱦᱮᱧ ᱯᱨᱚᱢᱟᱱᱚᱜ ᱠᱟᱱᱟ, ᱮᱵᱷᱤᱰᱮᱱᱥ ᱧᱟᱢᱚᱜ ᱠᱟᱱᱟ ᱢᱮᱱᱛᱮ ᱡᱮ ᱢᱚᱱᱳᱡᱽ ᱫᱚ ᱢᱤᱫᱴᱟᱝ ᱟᱯᱮᱭᱟᱜ ᱜᱨᱩᱯ ᱨᱮᱱ, ᱟᱢ ᱡᱟᱦᱟᱸ ᱥᱚᱝᱜᱚᱴᱷᱚᱱ ᱨᱮᱢ ᱠᱟᱹᱢᱤᱭᱟ, ᱚᱱᱟ ᱥᱚᱝᱜᱚᱴᱷᱚᱱ ᱨᱮᱱ ᱢᱤᱫᱴᱟᱝ ᱫᱟᱞᱟᱞ ᱠᱟᱱᱟᱭ ᱢᱮᱱᱛᱮ᱾ ᱱᱚᱣᱟ ᱠᱚ ᱦᱤᱡᱩᱜ ᱢᱟᱲᱟᱝ, ᱥᱳᱥᱟᱞ ᱢᱤᱰᱤᱭᱟ ᱨᱮ ᱠᱟᱛᱷᱟ ᱨᱚᱲ ᱢᱟᱲᱟᱝ ᱨᱮ ᱟᱢ ᱦᱚᱸ ᱥᱳᱥᱟᱞ ᱢᱤᱰᱤᱭᱟ ᱨᱮ ᱵᱷᱟᱹᱜᱤ ᱛᱮ, ᱥᱳᱥᱟᱞ ᱢᱤᱰᱤᱭᱟ ᱨᱮ ᱡᱟᱦᱟᱸ ᱡᱟᱦᱟᱸ ᱱᱤᱭᱩᱡᱽ ᱟᱯᱰᱮᱴ ᱨᱟᱠᱟᱵ ᱟᱠᱟᱱᱟ, ᱚᱱᱠᱟᱱᱟᱜ ᱱᱤᱭᱩᱡᱽ ᱠᱚ ᱢᱚᱡᱽ ᱛᱮ ᱟᱯᱰᱮᱴ ᱞᱮᱢ, ᱛᱟᱨᱯᱚᱨᱮ ᱱᱚᱝᱠᱟᱱ ᱠᱟᱛᱷᱟᱢ ᱨᱚᱲᱟ᱾ ᱛᱮᱦᱮᱧ ᱥᱟᱶᱛᱟ ᱮᱵᱷᱮᱱ ᱟᱨ ᱴᱤᱵᱷᱤ ᱫᱤᱥᱚᱢ ᱱᱚᱝᱠᱟᱱ ᱠᱟᱛᱷᱟ ᱠᱤᱱ ᱨᱚᱲ ᱠᱮᱫᱟ᱾ ᱪᱮᱫ ᱠᱤᱱ ᱨᱚᱲ ᱠᱟᱫᱟ? ᱠᱷᱟᱨᱟᱯ ᱠᱟᱛᱷᱟ, ᱡᱮ ᱩᱱᱤᱭᱟᱜ ᱵᱮᱠᱜᱨᱟᱣᱩᱱᱰ ᱠᱤᱱ ᱥᱟᱢᱟᱝ ᱠᱟᱫᱟ ᱥᱳᱥᱟᱞ ᱢᱤᱰᱤᱭᱟ ᱨᱮ᱾ ᱢᱮᱱᱠᱷᱟᱱ ᱛᱮᱦᱮᱧ ᱟᱢ ᱵᱟᱢ ᱧᱮᱞ ᱠᱟᱫᱟ ᱥᱳᱥᱟᱞ ᱢᱤᱰᱤᱭᱟ ᱨᱮ ᱡᱮ ᱛᱮᱦᱮᱧ ᱡᱟᱦᱟᱸᱭ ᱯᱷᱟᱭᱴᱟᱨ ᱜᱨᱩᱯ ᱠᱷᱚᱱ ᱡᱟᱦᱟᱸᱭ ᱴᱤᱠᱟᱹᱨᱟᱢ ᱦᱮᱢᱵᱨᱚᱢ ᱪᱮᱫ ᱠᱟᱛᱷᱟ ᱠᱚᱭ ᱨᱚᱲ ᱠᱟᱫᱟ, ᱯᱷᱟᱭᱴᱟᱨ ᱜᱨᱩᱯ ᱠᱚ ᱚᱠᱟ ᱞᱮᱠᱟᱱ ᱠᱟᱛᱷᱟ ᱠᱚ ᱨᱚᱲ ᱠᱟᱫᱟ ᱥᱳᱥᱟᱞ ᱢᱤᱰᱤᱭᱟ ᱢᱟᱫᱽᱫᱷᱚᱢ ᱨᱮ? ᱛᱚ ᱱᱚᱣᱟ ᱤᱫᱤ ᱠᱟᱛᱮ ᱚᱠᱚᱭᱮᱢ ᱯᱨᱚᱛᱤᱵᱟᱫ ᱠᱟᱫᱟ? ᱛᱮᱦᱮᱧ ᱫᱚ ᱞᱟᱹᱭᱚᱜ ᱠᱟᱱᱟ ᱡᱮ ᱱᱩᱠᱩ ᱫᱚ ᱥᱳᱥᱟᱞ ᱢᱤᱰᱤᱭᱟ ᱤᱭᱩᱴᱤᱭᱩᱵᱟᱨ ᱠᱚ ᱱᱚᱝᱠᱟᱱ ᱱᱚᱝᱠᱟᱱ ᱠᱟᱛᱷᱟ ᱠᱚ ᱨᱚᱲ ᱢᱟᱸᱜᱟᱞ ᱮᱫᱟ᱾ ᱛᱟᱦᱞᱮ ᱱᱩᱠᱩ ᱤᱫᱤ ᱠᱟᱛᱮ ᱫᱚ ᱚᱠᱚᱨ ᱢᱤᱫᱴᱟᱝ ᱵᱷᱤᱰᱤᱭᱳ ᱦᱚᱸ ᱵᱟᱝ ᱧᱮᱞ ᱞᱮᱱ ᱛᱟᱢ ᱫᱚ ᱢᱟᱥᱴᱟᱨ ᱜᱚᱢᱠᱮ? ᱛᱤᱢ ᱥᱳᱥᱟᱞᱤᱥᱴᱚᱜ ᱠᱟᱱᱟ? ᱪᱮᱫ ᱱᱤᱨᱚᱯᱮᱠᱠᱷᱚᱛᱟᱢ ᱵᱤᱪᱟᱹᱨ ᱫᱟ? ᱞᱟᱦᱟᱛᱮ ᱢᱟᱲᱟᱝ ᱱᱚᱣᱟ ᱠᱚ ᱵᱤᱪᱟᱹᱨ ᱞᱮᱢ, ᱛᱟᱨᱯᱚᱨᱮ ᱱᱤᱨᱚᱯᱮᱠᱠᱷᱚᱛᱟ ᱨᱮᱭᱟᱜ ᱮᱢ ᱠᱟᱛᱷᱟᱭᱟ᱾ ᱟᱨ ᱱᱤᱨᱚᱯᱮᱠᱠᱷᱚᱛᱟ ᱦᱚᱲ ᱟᱢ ᱫᱚ ᱵᱟᱝ ᱠᱟᱱᱟᱢ, ᱠᱟᱨᱚᱱ ᱛᱮᱦᱮᱧ ᱢᱚᱱᱳᱡᱽ ᱤᱫᱤ ᱠᱟᱛᱮ ᱜᱮᱢ ᱨᱚᱲ ᱟᱠᱟᱫᱟ᱾ ᱢᱚᱱᱳᱡᱽ ᱡᱩᱫᱤ ᱚᱱᱠᱟᱱ ᱠᱟᱛᱷᱟ ᱡᱩᱫᱤ ᱟᱢ ᱢᱟᱪᱮᱫ ᱦᱚᱭ ᱡᱩᱫᱤ ᱚᱱᱠᱟᱢ ᱵᱩᱡᱷᱟᱹᱣ ᱠᱮᱭᱟ, ᱛᱟᱦᱞᱮ ᱚᱱᱠᱟᱱᱟᱜ ᱵᱷᱤᱰᱤᱭᱳ ᱟᱢ ᱛᱮᱦᱮᱧ ᱮᱢ ᱟᱯᱞᱳᱰ ᱠᱟᱛᱮᱢ ᱫᱮᱠᱷᱟᱣ ᱠᱮᱭᱟ ᱡᱮ ᱵᱟᱝ ᱢᱚᱱᱳᱡᱽ, ᱱᱚᱝᱠᱟᱱᱟᱜ ᱠᱟᱹᱢᱤ ᱫᱚ ᱴᱷᱤᱠ ᱵᱟᱝ ᱦᱩᱭ ᱠᱟᱱ ᱛᱟᱢᱟ ᱢᱮᱱᱛᱮ᱾ ᱛᱚᱨᱚᱯᱫᱟᱨᱤ ᱦᱚᱲ ᱠᱟᱱᱟᱢ, ᱛᱚᱨᱚᱯᱫᱟᱨᱤ ᱦᱚᱲ᱾ ᱛᱮᱦᱮᱧ ᱟᱯᱮ ᱛᱚᱨᱚᱯ ᱨᱮᱱ ᱦᱚᱛᱮᱡ ᱛᱮ ᱢᱚᱱᱳᱡᱽ ᱫᱚ ᱪᱮᱫ ᱩᱱᱤᱭᱟᱜ ᱢᱚᱪᱟ ᱫᱚ ᱥᱚᱱᱟ ᱛᱮ ᱛᱚᱞ ᱢᱮᱱᱟᱜ ᱥᱮ ᱛᱟᱭᱟ ᱥᱮ ᱪᱮᱫ? ᱩᱱᱤᱭᱟᱜ ᱵᱷᱩᱞ ᱫᱚ ᱵᱟᱢ ᱥᱟᱵ ᱞᱮᱫᱟ, ᱵᱟᱠᱤ ᱤᱭᱩᱴᱤᱭᱩᱵᱟᱨ ᱠᱚᱣᱟᱜ ᱵᱷᱩᱞ ᱫᱚᱢ ᱥᱟᱵ ᱮᱫᱟ᱾ ᱵᱟᱴ ᱦᱳᱣᱟᱭ? ᱛᱟᱨᱯᱚᱨᱮ ᱱᱚᱝᱠᱟᱱᱟᱜ ᱠᱟᱛᱷᱟᱢ ᱨᱚᱲᱟ᱾ ᱢᱟᱪᱮᱫ ᱠᱟᱛᱮ ᱫᱚ ᱢᱟᱨᱟᱝ ᱦᱚᱲ ᱫᱚ ᱵᱟᱝ ᱠᱟᱱᱟᱢ᱾ ᱡᱩᱫᱤ ᱵᱟᱢ ᱵᱟᱲᱟᱭ ᱠᱷᱟᱱ ᱱᱚᱣᱟ ᱛᱮ ᱢᱟᱲᱟᱝ ᱵᱟᱲᱟᱭ ᱞᱮᱢ, ᱛᱟᱨᱯᱚᱨ ᱱᱚᱝᱠᱟᱱ ᱠᱟᱛᱷᱟᱢ ᱨᱚᱲᱟ᱾ ᱛᱚ ᱡᱟᱭᱦᱳᱠ, ᱱᱚᱣᱟ ᱵᱷᱤᱰᱤᱭᱳ ᱛᱟᱞᱟᱛᱮ ᱛᱤᱱᱟᱹᱜ ᱜᱟᱱ ᱵᱮᱥᱤᱧ ᱨᱚᱲ ᱠᱮᱫᱟ ᱥᱮ ᱵᱟᱹᱲᱤᱡ ᱤᱧ ᱨᱚᱲ ᱠᱮᱫᱟ, ᱫᱤᱥᱚᱢ ᱦᱚᱲ ᱠᱚ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱢᱟ ᱟᱨ ᱵᱟᱹᱲᱛᱤ ᱠᱟᱛᱷᱟ ᱵᱟᱝ ᱜᱟᱞᱢᱟᱨᱟᱣ ᱠᱟᱛᱮ ᱱᱚᱣᱟ ᱜᱟᱞᱢᱟᱨᱟᱣ ᱫᱚ ᱱᱚᱰᱮ ᱜᱤᱧ ᱛᱷᱩᱠᱩᱢ ᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾